ᱦᱮᱞᱳ᱾ ᱦᱮᱸ, ᱦᱮᱞᱳ, ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ᱚᱵᱷᱤᱥᱮᱠ ᱢᱟᱨᱟᱱᱰᱤ ᱜᱮᱢ ᱢᱮᱱᱫᱟ? ᱦᱮᱸ᱾ ᱦᱮᱞᱳ᱾ ᱦᱮᱸ, ᱦᱮᱞᱳ᱾ ᱦᱮᱸ᱾ ᱢᱮᱱᱫᱟᱹᱧ, ᱯᱷᱤᱨᱤ ᱜᱮᱭᱟᱢ ᱥᱮ ᱵᱟᱝ? ᱢᱮᱱᱫᱟᱹᱧ ᱡᱮ ᱜᱟᱯᱟ ᱯᱚᱨᱮ ᱡᱚᱢᱮᱫ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱛᱚᱵᱮ ᱠᱚᱞ ᱢᱮ ᱦᱟᱸᱜ ᱛᱚᱵᱮ᱾ ᱦᱮᱸ, ᱤᱧ ᱜᱤᱧ ᱠᱚᱞᱟ ᱦᱟᱸᱜ᱾ ᱦᱮᱸ, ᱴᱷᱤᱠ, ᱴᱷᱤᱠ᱾ ᱴᱷᱤᱠ ᱜᱮᱭᱟ᱾ ᱴᱷᱤᱠ᱾ ᱟᱢ ᱵᱟᱝᱛᱮ ᱜᱟᱛᱮ ᱱᱚᱣᱟ ᱤᱧᱟᱹᱜ ᱢᱚᱱᱮ ᱠᱷᱟᱹᱞᱤ ᱠᱷᱟᱹᱞᱤ᱾ ᱦᱮᱞᱳ᱾ ᱦᱮᱸ, ᱡᱚᱦᱟᱨ ᱜᱮ ᱫᱟᱫᱟ᱾ ᱨᱩᱠᱩ, ᱨᱩᱠᱩ, ᱨᱩᱠᱩ᱾ ᱦᱮᱞᱳ᱾ ᱦᱮᱸ, ᱦᱮᱞᱳ, ᱚᱠᱚᱭ, ᱚᱵᱷᱤᱥᱮᱠ ᱡᱤ? ᱦᱮᱞᱳ᱾ ᱦᱮᱸ, ᱦᱮᱞᱳ᱾ ᱦᱮᱸ, ᱡᱚᱦᱟᱨ ᱜᱮ᱾ ᱦᱮᱸ ᱫᱟᱫᱟ, ᱡᱚᱦᱟᱨ, ᱡᱚᱦᱟᱨ᱾ ᱪᱮᱫ ᱞᱮᱠᱟ ᱢᱮᱱᱟᱢ ᱛᱟᱞᱟᱝᱟ? ᱦᱮᱸ, ᱢᱚᱡᱽ ᱜᱮ᱾ ᱟᱢ ᱪᱮᱫ ᱞᱮᱠᱟ? ᱚᱵᱷᱤᱥᱮᱠ ᱜᱮᱢ ᱢᱮᱱᱫᱟ ᱛᱚ? ᱦᱮᱸ, ᱚᱵᱷᱤᱥᱮᱠ ᱜᱤᱧ ᱢᱮᱱᱫᱟ᱾ ᱟᱪᱪᱷᱟ, ᱟᱪᱪᱷᱟ᱾ ᱟᱞᱮ ᱦᱮᱱᱟᱜ ᱞᱮᱭᱟ ᱴᱟᱢᱟᱠ ᱠᱚᱫᱚ᱾ ᱦᱮᱸ, ᱤᱧ ᱦᱚᱸ ᱱᱟᱯᱟᱭ ᱜᱮ ᱢᱤᱱᱟᱹᱧ ᱛᱟᱞᱟᱝᱟ᱾ ᱟᱫᱚ ᱦᱚᱞᱟ ᱦᱚᱸᱧ ᱚᱱᱮᱧ ᱠᱚᱞ ᱠᱮᱫ, ᱟᱫᱚ ᱠᱤᱫᱩᱵ ᱮᱢ ᱡᱚᱢᱮᱫ ᱛᱟᱦᱮᱱ ᱵᱟᱝ? ᱦᱮᱞᱳ᱾ ᱦᱮᱞᱳ᱾ ᱟᱫᱚ ᱰᱤᱥᱴᱟᱵᱮᱫ ᱠᱟᱱᱟᱭ᱾ ᱚ᱾ ᱛᱚ ᱟᱞᱮ ᱞᱮ ᱢᱮᱛᱟᱣ ᱠᱟᱫ ᱛᱟᱦᱮᱱᱟ ᱡᱮ ᱟᱢᱮᱢ ᱦᱤᱡᱩᱜᱼᱟ ᱦᱟᱸᱜ᱾ ᱚ, ᱪᱟᱞᱟᱣ ᱫᱚᱧ ᱪᱟᱞᱟᱣ ᱠᱚᱜ ᱜᱮᱭᱟ, ᱨᱟᱢᱞᱟᱞ ᱦᱚᱸᱭ ᱞᱟᱹᱭ ᱫᱤ ᱛᱟᱦᱮᱱ ᱜᱮᱭᱟ᱾ ᱵᱚᱞᱮᱧ ᱢᱮᱱᱮᱫ ᱠᱟᱱ, ᱪᱟᱞᱟᱣ ᱜᱤᱧ ᱢᱮᱱᱮᱫ ᱠᱟᱱ ᱛᱟᱦᱮᱱᱟ, ᱟᱫᱚ ᱪᱮᱫ ᱪᱤᱠᱟᱹᱭᱮᱱᱟ, ᱩᱱ ᱦᱤᱞᱳᱜ ᱵᱚᱦᱩᱛ ᱠᱟᱹᱢᱤ ᱛᱟᱦᱮᱸ ᱞᱮᱱᱟ, ᱢᱟᱱᱮ ᱦᱚᱞᱟ ᱜᱮᱛᱚ, ᱵᱚᱦᱩᱛ᱾ ᱦᱮᱸ᱾ ᱦᱚᱞᱟ ᱮᱠᱫᱚᱢ ᱥᱮᱛᱟᱜ ᱠᱷᱚᱱ ᱱᱚᱰᱮ ᱠᱚ, ᱢᱟᱱᱮ ᱠᱚ ᱯᱩᱨᱟᱹ ᱠᱚ ᱵᱷᱤᱲ ᱠᱟᱹᱫᱤᱧ ᱛᱟᱦᱮᱱᱟ ᱥᱮ᱾ ᱦᱮᱸ᱾ ᱟᱫᱚ ᱢᱟᱱᱮ ᱵᱟᱨ ᱯᱮ ᱫᱤᱱ ᱠᱷᱚᱱ ᱢᱟᱱᱮ ᱯᱩᱨᱟᱹ ᱵᱷᱤᱲ ᱜᱮ ᱪᱟᱞᱟᱜ ᱠᱟᱱᱟ, ᱚᱱᱟ ᱜᱨᱩᱯ ᱠᱚᱨᱮᱱᱟᱜ ᱪᱮᱫ ᱠᱚᱨᱮᱱᱟᱜ ᱤᱭᱟᱹ ᱠᱚ ᱵᱮᱱᱟᱣ ᱮᱫᱟ ᱥᱮ, ᱟᱭᱢᱟ ᱠᱤᱪᱷᱩ ᱠᱟᱹᱢᱤ ᱦᱩᱭᱩᱜ ᱠᱟᱱᱟ᱾ ᱦᱮᱸ᱾ ᱟᱫᱚ ᱚᱱᱮ ᱚᱱᱟ ᱠᱚᱛᱮᱧ ᱤᱧ ᱦᱚᱸᱧ ᱵᱤᱡᱤ ᱟᱠᱟᱱ ᱛᱟᱦᱮᱱᱟ᱾ ᱟᱫᱚ ᱤᱧ ᱫᱚ ᱵᱟᱹᱧ ᱯᱮᱢᱮᱱᱴ ᱮᱭᱟ, ᱪᱮᱫᱟᱜ ᱡᱟᱦᱟᱸ ᱤᱧᱟᱹᱜ ᱢᱚᱠᱥᱚᱫ ᱛᱟᱦᱮᱸ ᱞᱮᱱᱟ ᱚᱱᱟ, ᱤᱧ ᱫᱚᱧ ᱢᱮᱱᱟ ᱦᱟᱡᱟᱨᱚ ᱢᱮ ᱥᱮ ᱢᱤᱫ ᱦᱚᱲ ᱡᱟᱦᱟᱸ ᱫᱚ ᱟᱢᱮᱢ ᱤᱭᱟᱹ ᱠᱮᱫᱟ, ᱚᱱᱟ ᱤᱭᱟᱹᱛᱮ ᱚᱱᱟ ᱞᱟᱹᱜᱤᱫ ᱟᱹᱰᱤ ᱟᱹᱰᱤ ᱥᱟᱨᱦᱟᱣ ᱤᱧ ᱛᱚᱨᱚᱯ ᱥᱮᱫ ᱠᱷᱚᱱ᱾ ᱟᱨ ᱤᱧ ᱦᱚᱸ ᱱᱤᱭᱟᱹᱧ ᱠᱷᱚᱡᱚᱜᱼᱟ ᱡᱮ ᱤᱧ ᱦᱚᱸ ᱵᱟᱹᱧ ᱵᱩᱡᱽ ᱠᱟᱫᱟ ᱡᱮ ᱤᱧ ᱠᱷᱟᱡ ᱤᱧ ᱜᱮ ᱯᱨᱚᱛᱷᱚᱢ ᱯᱷᱟᱥᱴ ᱨᱮ ᱛᱟᱦᱮᱸ, ᱤᱧ ᱦᱚᱸ ᱚᱱᱟ ᱫᱚ ᱵᱟᱹᱧ ᱥᱟᱵ ᱠᱟᱜ ᱛᱟᱦᱮᱱᱟ᱾ ᱟᱪᱪᱷᱟ, ᱟᱪᱪᱷᱟ᱾ ᱚ᱾ ᱤᱧ ᱴᱷᱮᱱ ᱟᱨᱚ ᱢᱮᱱᱟᱜ ᱠᱚᱣᱟ ᱥᱮ ᱟᱨ ᱠᱚ ᱚᱞ ᱠᱟᱜ ᱜᱮᱭᱟ᱾ ᱦᱮᱸ, ᱟᱫᱚ ᱧᱮᱞ ᱫᱚᱠᱚ ᱧᱮᱞᱮᱫ ᱛᱟᱦᱮᱱ ᱜᱮᱭᱟ, ᱢᱮᱱᱠᱷᱟᱱ ᱚᱱᱮ ᱵᱟᱝ ᱠᱚ ᱠᱩᱞ ᱛᱟᱦᱮᱱᱟ᱾ ᱤᱧ ᱢᱟᱧ ᱢᱮᱱ, ᱯᱟᱥᱮᱡ ᱠᱚ ᱢᱮᱱᱟ, "ᱠᱚ ᱵᱟᱲᱟ ᱱᱩᱭ ᱮᱢᱚᱜᱼᱟᱭ ᱥᱮ ᱵᱟᱭ ᱮᱢᱚᱜᱼᱟ?" ᱢᱮᱱᱠᱷᱟᱱ ᱯᱟᱹᱦᱤᱞ ᱠᱷᱚᱡ ᱜᱮ ᱤᱧ ᱫᱚ ᱡᱚᱠᱷᱚᱱ ᱡᱩᱫᱤᱧ ᱱᱚᱣᱟ ᱠᱚ ᱮᱱᱛᱮᱫ ᱯᱨᱟᱭᱤᱡᱽ ᱫᱚ ᱤᱧᱟᱹᱜ ᱢᱚᱱᱮᱨ ᱵᱷᱤᱛᱨᱤ ᱠᱷᱚᱡ ᱠᱟᱱᱟ, ᱡᱮ ᱢᱮᱱᱛᱮ ᱚᱱᱞᱤ ᱤᱧ ᱨᱮᱱ ᱯᱷᱮᱢᱮᱞᱤ ᱞᱟᱹᱜᱤᱫ, ᱡᱟᱦᱟᱸᱭ ᱫᱚ ᱤᱧ ᱠᱚ ᱥᱟᱯᱳᱨᱴ ᱫᱤᱧᱟᱹ᱾ ᱟᱨ ᱤᱧ ᱨᱮᱱ ᱡᱟᱦᱟᱸ ᱤᱭᱩᱴᱩᱵᱽ ᱡᱮᱥᱮ ᱟᱯᱮ ᱯᱮ ᱦᱩᱭᱮᱱ ᱛᱟᱵᱚᱱᱟ, ᱚᱱᱟ ᱠᱷᱟᱹᱛᱤᱨ ᱤᱧ ᱫᱚᱧ ᱢᱮᱱᱟ, ᱵᱟᱝ, ᱱᱚᱣᱟ ᱫᱚ ᱤᱧᱟᱹᱜ ᱠᱚᱨᱛᱚᱵᱽᱵᱚ ᱠᱟᱱᱟ, ᱢᱤᱫ ᱛᱷᱚᱲᱟ ᱵᱚᱞᱮ ᱟᱯᱮ ᱯᱮ ᱥᱟᱯᱳᱨᱴ ᱫᱤᱧ ᱠᱷᱟᱡ ᱤᱧ ᱦᱚᱸ ᱢᱚᱱᱮ ᱨᱟᱹᱥᱠᱟᱹ ᱠᱟᱛᱮ ᱚᱱᱟ 2K subscriber ᱠᱷᱟᱹᱛᱤᱨ ᱱᱚᱣᱟ ᱫᱚᱧ ᱠᱚᱨᱟᱣ ᱠᱮᱫ ᱛᱟᱵᱚᱱ ᱵᱚᱞᱮ᱾ ᱠᱚᱨᱟᱣ ᱠᱮᱫ᱾ ᱦᱳᱭ᱾ ᱟᱨ ᱡᱮᱭᱥᱮ ᱠᱤ ᱞᱟᱦᱟ ᱫᱚᱢ ᱚᱱᱮ ᱧᱮᱞ ᱞᱮᱫ ᱜᱮᱭᱟ ᱟᱹᱰᱤ ᱫᱤᱱ ᱨᱮ, ᱡᱟᱦᱟᱸ ᱫᱚ ᱚᱱᱮ ᱯᱨᱟᱭᱤᱡᱽ ᱢᱤᱫᱴᱮᱡ ᱧᱟᱢ ᱞᱮᱫᱟ, ᱡᱟᱦᱟᱸ ᱫᱚ ᱚᱱᱟ ᱠᱚᱥᱪᱮᱱ ᱨᱮᱱᱟᱜ ᱮᱱᱥᱟᱨ ᱡᱟᱣᱟᱵ ᱮᱢ ᱞᱮᱠᱷᱟᱡ ᱜᱮ ᱧᱟᱢᱟ᱾ ᱚᱱᱟ ᱫᱚ ᱢᱚᱛᱞᱚᱵ ᱩᱱᱟᱹᱜ ᱫᱚ ᱛᱚᱠᱷᱚᱱ ᱫᱚ ᱵᱟᱹᱧ ᱧᱮᱞᱮᱫ ᱛᱟᱦᱮᱱᱟ, ᱱᱮᱛᱟᱨ ᱫᱚ ᱨᱮᱜᱩᱞᱟᱨ ᱧᱮᱞᱮᱫ ᱠᱚᱣᱟ, ᱛᱚᱠᱷᱚᱱ ᱫᱚ ᱩᱱᱟᱹᱜ ᱫᱚ ᱵᱟᱹᱧ ᱮᱠᱴᱤᱵᱷ ᱵᱟᱹᱧ ᱛᱟᱦᱮᱸ ᱠᱟᱱᱟ᱾ ᱦᱮᱸ, ᱦᱮᱸ᱾ ᱟᱫᱚ ᱠᱩᱞ ᱫᱚ ᱯᱟᱥᱮᱡ ᱠᱚ ᱠᱩᱞ ᱠᱮᱭᱟ, ᱢᱮᱱᱠᱷᱟᱱ ᱡᱟᱹᱱᱤᱡ ᱥᱚᱢᱚᱭ ᱵᱟᱠᱚ ᱧᱟᱢ ᱞᱮᱫᱟ ᱟᱹᱰᱤ ᱜᱟᱱ ᱦᱚᱲ, 30 ᱡᱩᱱ ᱦᱚᱸ ᱛᱤᱭᱳᱜ ᱜᱚᱫ ᱮᱱᱟ ᱥᱮ᱾ ᱟᱫᱚ ᱪᱮᱫ ᱦᱩᱭᱩᱜ ᱠᱟᱱᱟ, ᱞᱤᱨᱤᱠᱥ ᱨᱮᱦᱚᱸ ᱥᱚᱪᱟᱣ ᱦᱩᱭᱩᱜ ᱠᱟᱱᱟ, ᱢᱮᱱᱠᱷᱟᱱ ᱟᱢ ᱟᱹᱰᱤ ᱛᱟᱜᱲᱟᱢ ᱚᱞ ᱠᱟᱜ ᱛᱟᱞᱟᱝ ᱛᱟᱦᱮᱱ ᱜᱮᱭᱟ᱾ ᱟᱨ ᱡᱮ ᱟᱫᱚ ᱧᱮᱞ ᱵᱟᱲᱟ ᱠᱟᱜ ᱛᱟᱦᱮᱱ ᱛᱮ ᱛᱷᱚᱲᱟ ᱤᱧ ᱦᱚᱸ ᱛᱷᱚᱲᱟ ᱜᱟᱱ ᱵᱮᱥᱤ ᱜᱷᱟᱹᱲᱤᱡ ᱥᱚᱢᱚᱭ 5 ᱢᱤᱱᱤᱴ ᱜᱮ ᱠᱷᱟᱹᱞᱤᱧ ᱵᱮᱱᱟᱣ ᱠᱮᱫᱟ᱾ ᱟᱪᱪᱷᱟ, ᱟᱪᱪᱷᱟ᱾ ᱟᱪᱪᱷᱟ, ᱛᱚᱵᱮ ᱟᱢ ᱥᱟᱞᱟᱜ ᱱᱚᱝᱠᱟ ᱨᱚᱲ ᱠᱟᱛᱮ ᱟᱹᱰᱤ ᱨᱟᱹᱥᱠᱟᱹᱧ ᱟᱹᱭᱠᱟᱹᱣᱮᱫ ᱠᱟᱱᱟ᱾ ᱟᱨ ᱡᱟᱦᱟᱸ ᱟᱢᱮᱢ ᱯᱨᱟᱭᱤᱡᱽ ᱮᱢ ᱧᱟᱢ ᱠᱮᱫᱟ, ᱚᱱᱟ ᱠᱷᱟᱹᱛᱤᱨ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱮᱫᱟ, ᱡᱮ ᱢᱮᱱᱛᱮ ᱪᱤᱠᱟᱹᱛᱮ ᱟᱢ ᱜᱮᱢ ᱪᱩᱱᱟᱹᱣ ᱮᱱᱟ᱾ ᱤᱧ ᱫᱚ ᱯᱟᱥᱮᱡ ᱤᱧ ᱢᱮᱱᱫᱟ, ᱵᱚᱞᱮ 30 ᱡᱩᱱ ᱛᱮᱦᱚᱸ ᱢᱤᱫᱴᱮᱱ ᱠᱷᱟᱱ ᱢᱤᱫᱴᱮᱱ ᱦᱚᱸ ᱵᱟᱠᱚ ᱦᱤᱡᱩᱜᱼᱟ, ᱢᱮᱱᱠᱷᱟᱱ ᱪᱤᱠᱟᱹ ᱠᱟᱛᱮ ᱟᱢᱮᱢ ᱦᱮᱡ ᱮᱱᱟ, ᱟᱹᱰᱤ ᱟᱹᱰᱤ ᱥᱟᱨᱦᱟᱣ ᱚᱱᱟ ᱦᱮᱡ ᱦᱤᱡᱩᱜ ᱨᱮᱱᱟᱜ᱾ ᱤᱧ ᱫᱚ ᱢᱚᱠᱥᱚᱫ ᱠᱟᱱ ᱛᱤᱧᱟᱹ ᱢᱟᱛᱨᱚ ᱟᱢ ᱦᱮᱡ ᱮᱱᱟ, ᱚᱱᱟᱜᱮ ᱟᱹᱰᱤ ᱠᱷᱚᱱ ᱟᱹᱰᱤ ᱢᱟᱱᱮ ᱨᱟᱹᱥᱠᱟᱹᱧ ᱵᱩᱡᱷᱟᱹᱣ ᱠᱮᱫᱟ᱾ ᱟᱫᱚ ᱚᱱᱟ ᱵᱟᱠᱷᱨᱟ ᱜᱤᱧ ᱠᱩᱞᱤ ᱢᱮᱭᱟ, ᱚᱱᱟ ᱞᱤᱨᱤᱠᱥ ᱵᱟᱠᱷᱨᱟ᱾ ᱛᱚ ᱟᱢ ᱵᱚᱞᱮ ᱪᱮᱫ ᱞᱮᱠᱟ ᱠᱟᱛᱮ ᱮᱢ ᱦᱩᱫᱤᱥ ᱜᱚᱫ ᱠᱮᱫᱟ ᱵᱚᱞᱮ ᱱᱚᱣᱟ ᱞᱤᱨᱤᱠᱥ? ᱤᱧ ᱞᱤᱨᱤᱠᱥ ᱤᱧ ᱦᱩᱫᱤᱥ ᱠᱮᱫᱟ, ᱢᱚᱛᱞᱚᱵ, ᱦᱮᱸ᱾ ᱯᱨᱚᱛᱷᱚᱢ ᱫᱚ ᱢᱚᱱᱮ ᱨᱮ, ᱯᱨᱚᱛᱷᱚᱢ ᱨᱮ ᱱᱤᱭᱟᱹ ᱢᱚᱱᱮ ᱨᱮ ᱦᱮᱡ ᱮᱱᱟ, ᱢᱚᱛᱞᱚᱵ, ᱯᱨᱚᱛᱷᱚᱢ ᱤᱧ ᱚᱞ ᱠᱮᱫᱟ ᱡᱮ, ᱯᱨᱚᱛᱷᱚᱢ ᱫᱚ ᱨᱚᱲ ᱵᱟᱠᱷᱨᱟᱧ ᱚᱞ ᱠᱮᱫᱟ, ᱛᱟᱨᱯᱚᱨᱮ ᱟᱨᱚ ᱢᱤᱫᱴᱮᱡ ᱰᱤᱜᱟᱹ ᱠᱚᱲᱟ ᱢᱤᱫᱴᱮᱡ ᱵᱟᱝ ᱦᱮᱡ ᱞᱮᱱᱟ? ᱦᱮᱸ᱾ ᱦᱳᱭ, ᱚᱱᱟ ᱱᱤᱭᱮ ᱟᱫᱚ ᱫᱤᱢᱟᱜᱽ ᱨᱮ ᱦᱮᱡ ᱟᱹᱫᱤᱧᱟ ᱡᱮ ᱱᱤᱭᱟᱹ ᱞᱟᱜᱟᱣ ᱞᱮᱠᱷᱟᱡ ᱱᱤᱭᱟᱹ ᱡᱟᱭᱜᱟ ᱨᱮ ᱱᱤᱭᱟᱹ ᱞᱟᱜᱟᱣ ᱜᱚᱫ ᱠᱟᱫᱟ᱾ ᱟᱨ ᱚᱱᱟ ᱡᱟᱭᱜᱟ ᱨᱮ ᱤᱧ ᱦᱚᱸᱧ ᱡᱚᱜ ᱵᱟᱲᱟᱭ ᱠᱟᱱᱟ, ᱟᱫᱚ ᱚᱱᱟ ᱠᱚ ᱠᱷᱟᱡ ᱜᱮ ᱱᱤᱭᱟᱹ ᱦᱚᱸᱧ ᱞᱟᱜᱟᱣ ᱜᱚᱫ ᱠᱟᱫᱟ᱾ ᱦᱮᱸ᱾ ᱢᱩᱪᱟᱹᱫ ᱨᱮᱫᱚ᱾ ᱵᱮᱥᱤ ᱤᱭᱟᱹ ᱠᱟᱛᱮ ᱫᱚ ᱵᱟᱝ, ᱡᱚᱞᱫᱤ ᱢᱟᱪᱷᱟ ᱨᱮ᱾ ᱟᱨᱮᱢ ᱧᱮᱞ ᱠᱟᱜ ᱜᱮᱭᱟ, ᱛᱷᱚᱲᱟ ᱜᱟᱱ ᱱᱟᱥᱮᱱᱟᱜ ᱤᱧ ᱪᱮᱧᱡᱤᱝ ᱠᱟᱜ ᱛᱟᱢᱟ ᱠᱮᱵᱚᱞ ᱞᱟᱹᱜᱤᱫ ᱵᱚᱞᱮ᱾ ᱦᱮᱸ, ᱚᱱᱟ ᱦᱚᱸ ᱧᱮᱞ ᱠᱟᱛᱮ ᱚᱱᱟ ᱦᱚᱸ ᱟᱹᱰᱤ ᱱᱟᱯᱟᱭᱮᱢ ᱥᱮᱨᱮᱧ ᱠᱟᱫᱟ᱾ ᱦᱮᱸ᱾ ᱟᱹᱰᱤ ᱢᱚᱡᱽ ᱤᱧ ᱟᱹᱭᱠᱟᱹᱣ ᱠᱮᱫᱟ ᱱᱤᱛᱚᱜ᱾ ᱟᱢ ᱥᱮᱨᱮᱧ ᱮᱢ ᱥᱮᱨᱮᱧ ᱠᱮᱫᱟ, ᱥᱮᱨᱮᱧ ᱠᱟᱛᱮᱢ ᱟᱸᱡᱚᱢᱟᱫ ᱵᱚᱱᱟ᱾ ᱦᱮᱸ, ᱱᱟᱥᱮᱱᱟᱜ ᱛᱷᱚᱲᱟ ᱜᱟᱱᱤᱧ, ᱢᱟᱱᱮ ᱥᱟᱱᱟᱢ ᱜᱮ ᱴᱷᱤᱠ ᱜᱮᱛᱟᱢᱟ, ᱢᱟᱱᱮ ᱥᱟᱱᱟᱢ ᱜᱮ ᱴᱷᱤᱠ ᱜᱮᱛᱟᱢᱟ᱾ ᱟᱫᱚ ᱚᱱᱮ ᱡᱟᱦᱟᱸᱧ ᱵᱮᱱᱟᱣ ᱞᱮᱫ, ᱚᱱᱟᱨᱤᱧ ᱞᱟᱹᱭ ᱞᱮᱫ ᱡᱮ ᱢᱮᱱᱛᱮ ᱢᱤᱫ ᱵᱟᱨᱭᱟ ᱵᱚᱞᱮ ᱥᱚᱵᱫᱚ ᱚᱱᱠᱟ ᱵᱚᱞᱮ ᱵᱟᱝ ᱢᱮᱪᱤᱝᱚᱜ ᱠᱟᱱ ᱠᱷᱟᱹᱛᱤᱨ ᱛᱮ ᱤᱧ ᱤᱭᱟᱹ ᱠᱟᱜᱼᱟ, ᱪᱮᱧᱡᱤᱝ ᱠᱟᱜ ᱟᱹᱧ᱾ ᱦᱮᱞᱳ᱾ ᱦᱮᱞᱳ᱾ ᱟᱫᱚ ᱚᱱᱟ ᱪᱮᱧᱡᱤᱝ ᱠᱟᱛᱮ ᱢᱟᱱᱮ ᱴᱷᱤᱠ ᱜᱮᱛᱚᱢ ᱟᱹᱭᱠᱟᱹᱣᱮᱫ ᱠᱟᱱᱟ ᱚᱱᱟ ᱥᱮᱨᱮᱧ? ᱛᱚ ᱦᱮᱞᱳ᱾ ᱦᱮᱸ, ᱦᱮᱞᱳ᱾ ᱦᱮᱸ᱾ ᱦᱮᱸ, ᱢᱮᱱᱫᱟᱹᱧ ᱛᱚ ᱡᱟᱦᱟᱸ ᱯᱮᱢᱮᱱᱴ ᱚᱱᱟ ᱫᱚᱭ ᱞᱟᱹᱭᱟᱫ ᱢᱮ ᱜᱮᱭᱟ ᱥᱮ ᱚᱱᱟᱧ ᱠᱩᱞᱟᱫ ᱢᱮ ᱛᱟᱦᱮᱱ ᱜᱮᱭᱟ ᱤᱭᱟᱹ ᱦᱳᱣᱟᱴᱥᱮᱯ ᱛᱮ? ᱦᱮᱸ, ᱚᱱᱟ ᱫᱚ ᱢᱚᱛᱞᱚᱵ ᱤᱧ ᱠᱩᱞᱤ ᱠᱮᱫᱮᱭᱟ, ᱢᱮᱱᱫᱟ ᱦᱮᱸ, ᱦᱮᱡ ᱟᱠᱟᱱ ᱜᱮᱭᱟ᱾ ᱦᱮᱸ᱾ ᱟᱨ ᱞᱟᱹᱭ ᱦᱚᱸᱭ ᱞᱟᱹᱭ ᱟᱹᱫᱤᱧᱟ᱾ ᱟᱪᱪᱷᱟ, ᱯᱷᱳᱱ ᱠᱟᱛᱮ᱾ ᱦᱮᱸ, ᱟᱫᱚ ᱪᱟᱞᱟᱣ ᱨᱮᱱᱟᱜ ᱜᱮ ᱛᱟᱦᱮᱸ ᱞᱮᱱᱟ, ᱟᱫᱚ ᱚᱱᱮ ᱚᱱᱟᱧ ᱢᱮᱱ ᱠᱮᱫ ᱵᱚᱞᱮ ᱵᱷᱤᱲ ᱵᱷᱟᱲ ᱤᱭᱟᱹᱛᱮ ᱵᱟᱹᱧ ᱪᱟᱞᱟᱣ ᱞᱮᱱᱟ᱾ ᱦᱳᱭ᱾ ᱟᱫᱚ ᱢᱚᱱᱮ ᱫᱚ ᱟᱥᱠᱮᱛ ᱟᱞᱚᱢ ᱟᱹᱭᱠᱟᱹᱣ ᱛᱟᱞᱟᱝᱟ᱾ ᱟᱫᱚ ᱵᱟᱝ, ᱡᱚᱛᱚ ᱦᱚᱲ ᱜᱮ ᱢᱚᱛᱞᱚᱵ ᱠᱟᱹᱢᱤ ᱨᱮ, ᱡᱚᱛᱚ ᱦᱚᱲ ᱪᱟᱥᱵᱟᱥ ᱦᱩᱭᱩᱜ ᱠᱟᱱᱟ ᱥᱮ, ᱫᱟᱜ ᱦᱚᱸ ᱫᱟᱜ ᱮᱫᱟ᱾ ᱦᱮᱸ, ᱦᱮᱸ, ᱦᱮᱸ᱾ ᱟᱨ ᱤᱧ ᱚᱱᱟᱜᱤᱧ ᱦᱩᱫᱤᱥᱮᱫ ᱛᱟᱦᱮᱱᱟ, ᱤᱧ ᱢᱮᱱᱫᱟ ᱯᱷᱤᱨ ᱟᱯᱮ ᱠᱟᱹᱢᱤ ᱠᱚ ᱪᱮᱫᱟᱜ ᱤᱧ ᱰᱤᱥᱴᱟᱵᱽ ᱯᱮᱭᱟ, ᱟᱯᱮ ᱦᱚᱸ ᱡᱩᱫᱤ ᱤᱧᱟᱹᱜ ᱠᱟᱹᱢᱤ ᱰᱤᱥᱴᱟᱵᱽ ᱠᱟᱛᱮ ᱤᱧ ᱪᱟᱞᱟᱜ ᱠᱷᱟᱡ, ᱤᱧᱟᱹᱜ ᱠᱟᱹᱢᱤ ᱰᱤᱥᱴᱟᱵᱽ ᱠᱟᱛᱮ ᱤᱧ ᱪᱟᱞᱟᱜᱼᱟ, ᱢᱟᱱ ᱞᱤᱭᱟ ᱠᱳᱭ ᱵᱟᱛ ᱵᱟᱝ ᱠᱟᱱᱟ, ᱢᱮᱱᱠᱷᱟᱱ ᱯᱷᱤᱨ ᱟᱯᱮ ᱠᱟᱹᱢᱤ ᱰᱤᱥᱴᱟᱵᱽ ᱠᱟᱛᱮ ᱤᱧ ᱦᱚᱦᱚ ᱟᱯᱮᱭᱟ, ᱟᱨ ᱠᱤᱪᱷᱩ ᱜᱷᱟᱹᱲᱤᱡ ᱵᱚᱱ ᱢᱤᱴᱤᱝᱟ, ᱥᱮᱴᱤᱝᱟ, ᱩᱥᱠᱮ ᱵᱟᱫᱽ ᱵᱚᱱ ᱫᱩᱲᱩᱵᱼᱟ, ᱡᱤᱨᱟᱹᱜ ᱟᱵᱚᱱ, ᱛᱚ ᱵᱚᱦᱩᱛ ᱤᱭᱟᱹ, ᱴᱟᱭᱤᱢ ᱣᱮᱥᱴ ᱦᱩᱭᱩᱜᱼᱟ ᱛᱚ᱾ ᱦᱮᱸ᱾ ᱟᱫᱚ ᱚᱱᱠᱟ ᱯᱷᱟᱸᱠᱟ, ᱦᱮᱸ, ᱟᱫᱚ ᱦᱟᱸᱜ ᱯᱷᱟᱸᱠᱟ ᱴᱟᱭᱤᱢ ᱦᱟᱸᱜ ᱠᱩᱞᱤ ᱢᱤᱭᱟᱹᱧ ᱦᱟᱸᱜ, ᱮᱭᱥᱮ ᱫᱚ ᱧᱟᱯᱟᱢ ᱫᱚ ᱧᱟᱯᱟᱢ ᱥᱟᱱᱟᱧ ᱠᱟᱱ ᱜᱮᱭᱟ ᱟᱢ ᱥᱟᱞᱟᱜ ᱠᱷᱚᱵᱮ ᱜᱮ᱾ ᱦᱮᱸ, ᱪᱮᱫᱟᱜ ᱥᱮ ᱯᱷᱳᱴᱳ ᱨᱮᱢᱟ ᱮᱱᱛᱮ ᱤᱧ ᱧᱮᱞᱮᱫ ᱢᱮ ᱜᱮᱭᱟ, ᱟᱫᱚ ᱢᱮᱱᱠᱷᱟᱱ ᱨᱤᱭᱮᱞ ᱨᱮ ᱤᱧ ᱦᱚᱸ ᱧᱟᱯᱟᱢ ᱥᱟᱱᱟᱭᱮᱫᱤᱧ ᱠᱟᱱ ᱜᱮᱭᱟ, ᱡᱮ ᱢᱮᱱᱛᱮ ᱟᱢ ᱡᱟᱦᱟᱸ ᱤᱧᱟᱹᱜ ᱤᱭᱟᱹ, ᱮᱱᱛᱮ ᱡᱟᱦᱟᱸ ᱤᱭᱟᱹ ᱥᱟᱨᱯᱨᱟᱭᱤᱡᱽ ᱥᱮ ᱮᱱᱛᱮ ᱡᱟᱦᱟᱸ ᱤᱭᱟᱹᱧ ᱫᱚᱦᱚ ᱞᱮᱫᱟ, ᱯᱨᱳᱜᱨᱟᱢᱤᱧ ᱫᱚᱦᱚ ᱞᱮᱫᱟ, ᱚᱱᱟ ᱡᱟᱦᱟᱸᱢ ᱡᱤᱛᱟᱹᱣᱱᱟ, ᱟᱫᱚ ᱚᱱᱟ ᱠᱷᱟᱹᱛᱤᱨ ᱟᱢ ᱥᱟᱞᱟᱜ ᱧᱟᱯᱟᱢ ᱦᱚᱸ ᱥᱟᱱᱟᱧ ᱠᱟᱱ ᱜᱮᱭᱟ᱾ ᱵᱟᱝ, ᱟᱫᱚ ᱦᱟᱸᱜ ᱡᱚᱠᱷᱚᱱ ᱥᱚᱢᱚᱭᱮᱢ ᱧᱟᱢᱟ ᱛᱚᱠᱷᱚᱱᱮᱢ ᱦᱮᱸ, ᱩᱥᱠᱮ ᱟᱢ ᱦᱚᱸᱧ ᱠᱩᱞᱤ ᱠᱮᱫ ᱢᱮᱜᱮ ᱦᱟᱸᱜ, ᱛᱤᱥᱮᱢ ᱯᱷᱨᱤᱢ ᱛᱟᱦᱮᱱ ᱠᱟᱱᱟ? ᱟᱨ ᱦᱟᱸᱜ ᱤᱧ ᱪᱟᱞᱟᱣᱮᱱ ᱜᱮ, ᱟᱨ ᱦᱟᱸᱜ ᱵᱚᱱ ᱧᱟᱯᱟᱢᱟ ᱦᱟᱸᱜ᱾ ᱪᱮᱫᱟᱜ ᱵᱟᱝ? ᱟᱪᱪᱷᱟ᱾ ᱛᱚ, ᱚᱱᱟ ᱥᱮᱨᱮᱧ ᱫᱚᱢ ᱫᱤᱥᱟᱹᱭᱮᱫ ᱛᱟᱢ ᱜᱮᱭᱟ ᱱᱟᱥᱮᱱᱟᱜ? ᱥᱮᱨᱮᱧ? ᱦᱮᱸ, ᱪᱮᱫ ᱞᱮᱠᱟᱢ ᱚᱞ ᱞᱮᱫᱟ, ᱚᱱᱟᱢ ᱫᱤᱥᱟᱹᱭᱮᱫ ᱠᱟᱱ ᱛᱟᱢ ᱜᱮᱭᱟ? ᱚᱱᱟ ᱥᱮᱨᱮᱧ, ᱟᱪᱪᱷᱟ, ᱦᱳᱭ᱾ ᱤᱧ ᱥᱮᱨᱮᱧᱟᱢ ᱠᱟᱱᱟ ᱚᱱᱟ ᱦᱚᱸ᱾ ᱦᱮᱸ, ᱢᱟ ᱥᱮᱨᱮᱧ ᱢᱮ᱾ ᱦᱟᱯᱮ ᱛᱷᱚᱲᱟ ᱜᱟᱞᱟ ᱵᱮᱛᱷᱟᱣ ᱠᱟᱱ ᱛᱤᱧᱟᱹ᱾ ᱟᱪᱪᱷᱟ, ᱟᱪᱪᱷᱟ, ᱴᱷᱤᱠ᱾ ᱛᱟᱦᱞᱮᱧ ᱥᱮᱨᱮᱧ ᱮᱫᱟ, ᱦᱮᱸ? ᱦᱮᱸ, ᱴᱷᱤᱠ ᱜᱮᱭᱟ᱾ ᱥᱟᱱᱛᱷᱟᱞᱤ ᱛᱮ ᱠᱩᱞᱤ ᱢᱮᱭᱟ ᱵᱟᱝ ᱮᱢ ᱨᱚᱲᱟ᱾ ᱦᱮᱸ᱾ ᱦᱤᱱᱫᱤ ᱤᱝᱞᱤᱥ ᱛᱮ ᱜᱷᱟᱱᱮ ᱜᱷᱟᱱᱮᱢ ᱨᱚᱯᱚᱲᱟ᱾ ᱟᱨᱮ ᱵᱟᱝ ᱠᱟᱹᱱᱟᱹᱧ ᱰᱤᱝᱨᱟᱹ ᱠᱚᱲᱟ, ᱤᱧ ᱫᱚᱧ ᱡᱚᱜᱟᱣᱟ ᱰᱟᱹᱝᱨᱤ ᱜᱚᱲᱟ᱾ ᱣᱟ, ᱟᱹᱰᱤ ᱱᱟᱯᱟᱭ᱾ ᱟᱪᱪᱷᱟ, ᱱᱚᱣᱟ ᱤᱧ ᱥᱮᱨᱮᱧ ᱞᱮᱫᱟ, ᱤᱭᱟᱹ ᱠᱟᱜ ᱜᱮᱭᱟ? ᱛᱷᱚᱲᱟ ᱚᱱᱟ ᱛᱷᱚᱲᱟ ᱤᱭᱟᱹ ᱠᱟᱫᱟ, ᱪᱮᱧᱡᱤᱝ ᱠᱟᱫᱟ ᱛᱷᱚᱲᱟ, ᱚᱱᱟᱜᱮ᱾ ᱚᱱᱟ ᱦᱚᱸ, ᱚᱱᱟ ᱫᱚ ᱥᱮ ᱵᱟᱹᱧ ᱫᱤᱥᱟᱹ ᱧᱚᱜ ᱮᱫᱟ᱾ ᱟᱫᱚ ᱟᱢ ᱜᱮ ᱥᱮᱨᱮᱧ ᱛᱟᱞᱟᱝ ᱢᱮ ᱢᱤᱫ ᱫᱷᱟᱣ, ᱚᱱᱟ ᱫᱚ᱾ ᱦᱮᱸ? ᱚᱰᱤᱭᱮᱱᱥ ᱠᱚ ᱟᱸᱡᱚᱢᱟ, ᱚᱰᱤᱭᱮᱱᱥ ᱠᱚ ᱟᱸᱡᱚᱢᱟ ᱛᱷᱚᱲᱟ᱾ ᱚᱰᱤᱭᱮᱱᱥ ᱟᱸᱡᱚᱢ ᱠᱚ ᱦᱩᱭᱩᱜᱼᱟ ᱵᱟᱝ? ᱦᱮᱸ᱾ ᱤᱧ ᱦᱚᱧ ᱦᱤᱲᱤᱧᱮᱫ ᱠᱟᱱ ᱥᱮᱨᱮᱧ ᱢᱟ᱾ ᱥᱟᱱᱛᱟᱞᱤ ᱛᱤᱧ ᱠᱩᱞᱤ ᱢᱮᱭᱟ ᱵᱟᱝ ᱮᱢ ᱨᱚᱲᱟ, ᱦᱤᱱᱫᱤ ᱤᱝᱞᱤᱥ ᱛᱮ ᱜᱷᱟᱱᱮ ᱜᱷᱟᱱᱮᱢ ᱨᱚᱯᱚᱲᱟ, ᱟᱨᱮ ᱵᱟᱝ ᱠᱟᱹᱱᱟᱹᱧ ᱰᱤᱝᱨᱟᱹ ᱠᱚᱲᱟ, ᱤᱧ ᱫᱚᱧ ᱡᱚᱜᱟ ᱰᱟᱹᱝᱨᱤ ᱜᱚᱲᱟ᱾ ᱟᱫᱚ ᱚᱱᱟ ᱛᱷᱚᱲᱟᱧ ᱪᱮᱧᱡᱤᱝ ᱧᱚᱜ ᱠᱟᱫᱟ, ᱟᱨᱮ ᱵᱟᱝ ᱠᱟᱹᱱᱟᱹᱧ ᱰᱤᱝᱨᱟᱹ ᱠᱚᱲᱟ, ᱤᱫᱤ ᱢᱤᱭᱟᱹᱧ ᱟᱞᱮ ᱚᱲᱟᱜ, ᱵᱟᱹᱧ ᱡᱚᱜ ᱦᱚᱪᱚ ᱢᱮᱭᱟ ᱰᱟᱹᱝᱨᱤ ᱜᱚᱲᱟ᱾ ᱦᱮᱸ? ᱛᱷᱚᱲᱟ ᱜᱟᱱᱮᱢ ᱪᱮᱧᱡᱤᱝ ᱠᱟᱫᱟ᱾ ᱦᱮᱸ, ᱚᱱᱠᱟᱧ ᱪᱮᱧᱡᱤᱝ ᱧᱚᱜ ᱠᱟᱫᱟ᱾ ᱥᱟᱱᱛᱟᱲᱤ ᱛᱮ᱾ ᱟᱪᱪᱷᱟ, ᱚᱰᱤᱭᱮᱱᱥ ᱫᱚ ᱟᱪᱪᱷᱟ ᱠᱚ ᱟᱸᱡᱚᱢ ᱠᱟᱜ ᱜᱮᱭᱟ᱾ ᱟᱪᱪᱷᱟ, ᱚᱰᱤᱭᱮᱱᱥ ᱱᱟᱥᱮᱱᱟᱜ ᱤᱧ ᱞᱟᱹᱭ ᱟᱠᱚ ᱠᱟᱱᱟ᱾ ᱛᱚ ᱜᱟᱛᱮ ᱠᱚ, ᱱᱚᱣᱟ ᱥᱮᱨᱮᱧ ᱫᱚ ᱟᱯᱞᱳᱰ ᱪᱩᱠᱟᱹᱣ ᱠᱟᱱᱟ ᱟᱨ ᱱᱚᱣᱟ ᱥᱮᱨᱮᱧ ᱦᱟᱸᱜ ᱯᱮ ᱧᱮᱞᱟ᱾ ᱱᱩᱭ ᱡᱟᱦᱟᱸ ᱚᱵᱷᱤᱥᱮᱠ ᱡᱤ ᱞᱤᱨᱤᱠᱥ ᱮ ᱠᱩᱞ ᱫᱤᱧ ᱛᱟᱦᱮᱱ, ᱚᱱᱟ ᱟᱯᱮ ᱯᱮ ᱧᱮᱞ ᱫᱟᱲᱮᱭᱟᱜᱼᱟ ᱤᱭᱩᱴᱩᱵᱽ ᱪᱮᱱᱮᱞ ᱨᱮ, ᱡᱟᱦᱟᱸ ᱫᱚᱧ ᱟᱯᱞᱳᱰ ᱪᱩᱠᱟᱹᱣ ᱠᱟᱜᱼᱟ᱾ ᱟᱨ ᱱᱩᱭ ᱚᱵᱷᱤᱥᱮᱠ ᱡᱤ ᱫᱚ, ᱚᱵᱷᱤᱥᱮᱠ ᱢᱟᱨᱟᱱᱰᱤ, ᱡᱟᱦᱟᱸ ᱫᱚ ᱫᱟᱫᱟ ᱢᱮᱱᱛᱮᱧ ᱢᱟᱱᱟᱣᱮᱭᱟ, ᱱᱩᱭ ᱞᱤᱨᱤᱠᱥ ᱮ ᱠᱩᱞ ᱞᱮᱫᱟ᱾ ᱟᱨ 100 ᱢᱮ ᱥᱮ 1000 ᱨᱮ ᱢᱤᱫ ᱦᱚᱲ ᱜᱮ, ᱵᱚᱞᱮ ᱢᱤᱫ ᱦᱚᱲᱮ ᱪᱩᱱᱟᱹᱣ ᱮᱱᱟ, ᱡᱟᱦᱟᱸ ᱫᱚ ᱩᱱᱤ ᱯᱨᱟᱭᱤᱡᱽ ᱮ ᱧᱟᱢ ᱠᱮᱜᱼᱟ ᱦᱚᱞᱟ 23 ᱛᱟᱹᱨᱤᱠᱷ, 23 ᱡᱩᱞᱟᱭ 2023᱾ ᱟᱨ ᱩᱱᱤ ᱜᱮ ᱞᱟᱹᱭᱟ ᱡᱮ ᱢᱮᱱᱛᱮ ᱯᱨᱟᱭᱤᱡᱽ ᱧᱟᱢ ᱠᱟᱛᱮ ᱪᱮᱫ ᱞᱮᱠᱟᱢ ᱵᱩᱡᱷᱟᱹᱣᱮᱫ ᱠᱟᱱᱟ᱾ ᱛᱚ ᱚᱵᱷᱤᱥᱮᱠ ᱫᱟ, ᱞᱟᱹᱭ ᱛᱟᱞᱟᱝ ᱢᱮ ᱪᱮᱫ ᱞᱮᱠᱟᱢ ᱵᱩᱡᱷᱟᱹᱣᱮᱫ ᱠᱟᱱᱟ? ᱤᱧ ᱦᱚᱸ ᱢᱚᱛᱞᱚᱵ ᱟᱥᱟ ᱫᱚ ᱢᱚᱛᱞᱚᱵ ᱩᱱᱟᱹᱜ ᱫᱚ ᱵᱟᱝ ᱛᱟᱦᱮᱸ ᱠᱟᱱᱟ, ᱢᱮᱱᱛᱮ ᱤᱧ ᱞᱮᱠᱟᱱ ᱠᱚ ᱟᱨᱚ ᱢᱮᱱᱟᱜ ᱠᱚᱜᱮᱭᱟ᱾ ᱟᱫᱚ ᱪᱤᱠᱟ ᱪᱚ ᱢᱚᱛᱞᱚᱵ ᱢᱚᱱᱳᱡᱽ ᱫᱟ ᱜᱮ ᱢᱚᱛᱞᱚᱵ ᱤᱱᱟᱹᱜ ᱜᱮ ᱢᱚᱛᱞᱚᱵ ᱚᱠᱚᱭ ᱜᱮ ᱵᱟᱠᱚ ᱠᱩᱞ ᱞᱮᱫ ᱛᱮ ᱤᱱᱟᱹᱜ ᱜᱮ ᱪᱩᱱᱟᱹᱣ ᱠᱮᱫᱟ᱾ ᱟᱨ ᱱᱤᱭᱟᱹ ᱨᱮᱦᱚᱸ ᱟᱹᱰᱤ ᱠᱩᱥᱤᱧ ᱟᱹᱭᱠᱟᱹᱣ ᱠᱮᱫᱟ ᱡᱮ ᱦᱮᱸ, ᱦᱮᱸ᱾ ᱟᱹᱰᱤ ᱟᱹᱰᱤ ᱟᱹᱰᱤᱧ ᱥᱟᱨᱦᱟᱣᱮᱭᱟ ᱡᱮ ᱤᱧ ᱯᱳᱭᱞᱳ ᱥᱤᱨᱯᱟᱹᱭ ᱮᱢᱟᱫᱤᱧᱟ᱾ ᱦᱮᱸ᱾ ᱟᱨ ᱱᱤᱭᱟᱹ ᱫᱚ ᱤᱧ ᱫᱚ ᱢᱤᱫ ᱫᱷᱟᱣ ᱫᱚ ᱵᱟᱝ, ᱢᱚᱛᱞᱚᱵ ᱱᱤᱭᱟᱹ ᱤᱭᱩᱴᱩᱵᱽ ᱛᱮ ᱯᱨᱚᱛᱷᱚᱢ ᱵᱟᱨ ᱱᱚᱝᱠᱟ ᱢᱚᱛᱞᱚᱵ ᱯᱷᱟᱥᱴ ᱯᱨᱟᱭᱤᱡᱽ ᱤᱧ ᱧᱟᱢ ᱮᱫᱟ᱾ ᱟᱹᱰᱤ ᱟᱹᱰᱤ ᱟᱨ ᱥᱟᱨᱦᱟᱣ᱾ ᱟᱹᱰᱤ ᱟᱹᱰᱤ ᱥᱟᱨᱦᱟᱣ, ᱱᱤᱭᱟᱹ ᱛᱮᱜᱮ ᱢᱚᱡᱽ ᱫᱚᱧ ᱥᱟᱨᱦᱟᱣᱮ ᱠᱟᱱᱟ᱾ ᱛᱚ ᱜᱟᱛᱮ ᱠᱚ, ᱱᱚᱜᱼᱚᱭ ᱚᱵᱷᱤᱥᱮᱠ ᱡᱤᱭᱟᱜ ᱠᱟᱛᱷᱟ ᱦᱚᱸᱯᱮ ᱟᱸᱡᱚᱢ ᱠᱮᱜᱼᱟ ᱡᱮ ᱡᱟᱦᱟᱸ ᱥᱤᱨᱯᱟᱹᱭ ᱧᱟᱢ ᱠᱮᱜᱼᱟ, ᱛᱚ ᱯᱨᱚᱛᱷᱚᱢ ᱫᱷᱟᱣ ᱞᱟᱭᱤᱯᱷ ᱨᱮ ᱯᱮᱦᱞᱤ ᱵᱟᱨ ᱞᱤᱨᱤᱠᱥ ᱵᱟᱠᱷᱨᱟ ᱛᱮ ᱩᱱᱤ ᱯᱨᱟᱭᱤᱡᱽ ᱮ ᱦᱟᱢᱮᱴ ᱠᱮᱜᱼᱟ, ᱚᱱᱟ ᱦᱚᱸ ᱤᱧ ᱛᱚᱨᱚᱯ ᱥᱮᱫ ᱠᱷᱚᱱ᱾ ᱚᱱᱠᱟ ᱜᱮ ᱡᱩᱫᱤ ᱡᱟᱦᱟᱸ ᱛᱤᱥ ᱜᱮ ᱟᱯᱮ ᱞᱟᱹᱜᱤᱫ ᱡᱟᱦᱟᱱᱟᱜ ᱜᱮ ᱤᱧ ᱯᱨᱳᱜᱨᱟᱢ ᱤᱧ ᱫᱚᱦᱚᱭᱟ, ᱛᱚ ᱱᱤᱥᱪᱳᱭ ᱟᱯᱮ ᱡᱩᱫᱤ ᱤᱧ ᱨᱮᱱ ᱤᱭᱩᱴᱩᱵᱽ ᱯᱷᱮᱢᱮᱞᱤ ᱠᱟᱱᱟ ᱯᱮ, ᱛᱚ ᱟᱯᱮ ᱦᱚᱸ ᱱᱚᱣᱟ ᱨᱮ ᱡᱚᱲᱟᱣ ᱛᱟᱦᱮᱱ ᱯᱮ᱾ ᱟᱨ ᱡᱟᱦᱟᱱᱟᱜ ᱤᱧ ᱢᱮᱱᱟ, ᱡᱩᱫᱤ ᱥᱤᱨᱯᱟᱹᱧ ᱮᱢᱚᱜ ᱞᱟᱹᱜᱤᱫ, ᱛᱚ ᱚᱱᱟ ᱚᱱᱛᱮ ᱫᱚ ᱟᱞᱚ ᱯᱮ ᱯᱟᱹᱥᱩᱲᱚᱜ ᱢᱟ᱾ ᱛᱚ ᱚᱵᱷᱤᱥᱮᱠ ᱫᱟ, ᱟᱢ ᱪᱮᱫ ᱮᱢ ᱞᱟᱹᱭ ᱠᱚᱣᱟ ᱚᱰᱤᱭᱮᱱᱥ ᱠᱚ, ᱵᱚᱞᱮ ᱥᱟᱹᱨᱤᱜᱮ ᱵᱤᱥᱥᱟᱹᱥ, ᱤᱧ ᱫᱚ ᱯᱟᱥᱮᱡ ᱤᱧ ᱢᱮᱱᱫᱟ ᱡᱟᱹᱱᱤᱡ ᱵᱟᱠᱚ ᱵᱤᱥᱥᱟᱹᱥᱚᱜ ᱠᱟᱱᱟ ᱦᱚᱲ, ᱚᱱᱟ ᱠᱷᱟᱹᱛᱤᱨ ᱡᱟᱹᱱᱤᱡ ᱵᱟᱠᱚ ᱠᱚᱢᱮᱱᱴ ᱫᱟ ᱥᱮ ᱵᱟᱠᱚ ᱢᱮᱥᱮᱡᱽ ᱫᱟ ᱥᱮ ᱵᱟᱠᱚ ᱦᱳᱣᱟᱴᱥᱮᱯ ᱫᱟ᱾ ᱟᱫᱚ ᱱᱚᱣᱟ ᱨᱮ ᱪᱮᱫ ᱮᱢ ᱢᱮᱛᱟ ᱠᱚᱣᱟ, ᱵᱤᱥᱥᱟᱹᱥ ᱛᱟᱦᱮᱸ ᱫᱚᱨᱠᱟᱨ ᱥᱮ ᱵᱟᱝ, ᱚᱱᱟ ᱞᱟᱹᱭ ᱠᱚ ᱢᱮᱥᱮ ᱚᱰᱤᱭᱮᱱᱥ᱾ ᱵᱟ, ᱵᱤᱥᱥᱟᱹᱥ ᱫᱚ ᱢᱚᱛᱞᱚᱵ ᱦᱚᱲ ᱯᱚᱨ ᱦᱚᱲ ᱵᱟᱢ ᱵᱤᱥᱥᱟᱹᱥ ᱠᱚᱣᱟ, ᱪᱤᱞᱤᱢ ᱵᱤᱥᱥᱟᱹᱥ ᱠᱚᱣᱟ? ᱢᱚᱛᱞᱚᱵ ᱦᱚᱲ ᱯᱚᱨ ᱦᱚᱲ ᱦᱚᱸ ᱵᱤᱥᱥᱟᱹᱥ ᱫᱚ ᱫᱚᱨᱠᱟᱨ ᱠᱟᱱ ᱜᱮᱭᱟ᱾ ᱵᱤᱥᱥᱟᱥ ᱩᱯᱚᱨ ᱠᱟᱱ ᱜᱮᱭᱟ ᱛᱚ, ᱢᱤᱫᱴᱮᱡ ᱡᱚᱛᱚ ᱠᱤᱪᱷᱩ ᱫᱩᱱᱤᱭᱟᱹ ᱪᱟᱞᱟᱜ ᱠᱟᱱᱟ᱾ ᱵᱤᱥᱥᱟᱥ ᱵᱟᱢ ᱵᱤᱥᱥᱟᱥ ᱠᱷᱟᱡ ᱫᱩᱱᱤᱭᱟᱹ ᱪᱤᱠᱟᱹ ᱪᱟᱞᱟᱜᱼᱟ? ᱦᱮᱸ, ᱦᱮᱸ᱾ ᱱᱤᱭᱟᱹ ᱢᱤᱫᱴᱮᱡ ᱵᱤᱥᱥᱟᱥ ᱫᱚ ᱢᱤᱫᱴᱮᱡ ᱤᱭᱟᱹ ᱠᱟᱱ ᱜᱮᱭᱟ᱾ ᱦᱮᱸ, ᱟᱫᱚ ᱯᱟᱥᱮᱡ ᱡᱟᱦᱟᱸᱭ ᱤᱧ ᱦᱚᱸ ᱱᱤᱭᱟᱹ ᱜᱤᱧ ᱞᱟᱹᱭ ᱛᱟᱭᱟ ᱡᱮ ᱢᱚᱱᱳᱡᱽ ᱫᱟ ᱫᱚ ᱥᱟᱹᱨᱤ ᱜᱮ ᱮᱢ ᱯᱮᱢᱮᱱᱴ ᱦᱚᱸ ᱯᱮᱢᱮᱱᱴ ᱫᱤᱧᱟ ᱟᱨ ᱠᱩᱞ ᱦᱚᱸ ᱠᱩᱞ ᱫᱤᱧᱟ᱾ ᱟᱨ ᱚᱱᱟ ᱛᱮ ᱚᱱᱟ ᱱᱤᱭᱮ ᱜᱮ ᱟᱹᱰᱤ ᱟᱹᱰᱤᱧ ᱥᱟᱨᱦᱟᱣ ᱠᱟᱱᱟ᱾ ᱟᱨ ᱥᱤᱨᱯᱟᱹ ᱮᱢᱚᱜ ᱫᱚ ᱡᱮᱭᱥᱮ ᱠᱤ ᱡᱟᱦᱟᱸᱧ ᱯᱮᱢᱮᱱᱴ ᱠᱮᱫᱮᱭᱟ, ᱯᱮᱢᱮᱱᱴ ᱫᱚ 200 ᱨᱩᱯᱤᱭᱟ ᱦᱩᱭ ᱠᱟᱱᱟ᱾ ᱤᱧᱤᱧ ᱢᱮᱱ ᱞᱮᱫᱟ ᱡᱮ ᱢᱮᱱᱛᱮ ᱯᱟᱸᱪ ᱞᱟᱭᱤᱱ ᱞᱤᱨᱤᱠᱥ ᱠᱩᱞ ᱯᱮ, ᱡᱟᱦᱟᱸᱭ ᱜᱮ, ᱡᱟᱦᱟᱱᱟᱜ ᱜᱟᱱᱟ ᱜᱮ, ᱦᱤᱱᱫᱤ, ᱤᱝᱞᱤᱥ, ᱠᱷᱚᱴᱴᱟ, ᱵᱟᱝᱞᱟ, ᱩᱨᱫᱩ, ᱪᱮᱫ ᱠᱚᱪᱚ ᱢᱟᱱᱮ ᱵᱷᱟᱥᱟ ᱛᱟᱦᱮᱸ ᱞᱮᱱᱟ, ᱚᱱᱟ ᱠᱚᱨᱮ ᱡᱟᱦᱟᱱᱟᱜ ᱜᱮ ᱟᱯᱮ ᱯᱮ ᱠᱩᱞᱟ, ᱢᱟᱛᱨᱚ ᱯᱟᱸᱪ ᱞᱟᱭᱤᱱ, ᱟᱯᱮ ᱚᱱᱟ ᱨᱮᱱᱟᱜ ᱥᱤᱨᱯᱟᱹ ᱯᱮ ᱧᱟᱢᱟ᱾ ᱡᱟᱦᱟᱸ ᱛᱤᱱᱟᱹᱜ ᱜᱮ ᱤᱧ ᱛᱚᱨᱚᱯ ᱥᱮᱫ ᱠᱷᱚᱱ ᱡᱟᱦᱟᱸ ᱛᱤᱱᱟᱹᱜ ᱜᱮ ᱢᱚᱱᱮ ᱠᱩᱥᱤ ᱛᱮ ᱦᱩᱭᱩᱜ, ᱤᱱᱟᱹᱜ ᱤᱧ ᱮᱢᱟ ᱯᱮᱭᱟ᱾ ᱛᱚ ᱚᱵᱷᱤᱥᱮᱠ ᱢᱟᱨᱟᱱᱰᱤ, ᱡᱟᱦᱟᱸ ᱱᱩᱭ ᱫᱟᱫᱟ ᱫᱚ ᱡᱟᱦᱟᱸ 200 ᱨᱩᱯᱤᱭᱟᱧ ᱤᱧ ᱯᱮᱢᱮᱱᱴ ᱠᱮᱫᱮᱭᱟ ᱢᱟᱛᱨᱚ ᱯᱟᱸᱪ ᱞᱟᱭᱤᱱ ᱞᱤᱨᱤᱠᱥ ᱞᱟᱹᱜᱤᱫ᱾ ᱛᱚ ᱚᱱᱠᱟ ᱜᱮ ᱡᱟᱦᱟᱱᱟᱜ ᱯᱨᱳᱜᱨᱟᱢ ᱤᱧ ᱫᱚᱦᱚᱭ ᱠᱷᱟᱡ ᱟᱯᱮ ᱦᱚᱸ ᱡᱚᱲᱟᱣ ᱛᱟᱦᱮᱱ ᱛᱟᱵᱚᱱ ᱯᱮ᱾ ᱟᱨ ᱡᱟᱦᱟᱱᱟᱜ ᱢᱮᱱ ᱛᱟᱞᱟᱝ ᱢᱮ ᱡᱩᱫᱤ᱾ ᱟᱫᱚ ᱢᱮᱱ ᱫᱚ ᱱᱤᱭᱟᱹ ᱜᱮ ᱢᱮᱱᱫᱟ ᱡᱮ ᱤᱧ ᱫᱚ ᱛᱷᱚᱲᱟ ᱱᱤᱛᱚᱜ ᱠᱟᱹᱢᱤ ᱢᱮᱱᱟᱜ ᱛᱤᱧᱟᱹ ᱫᱟ᱾ ᱟᱪᱪᱷᱟ, ᱴᱷᱤᱠ ᱜᱮᱭᱟ᱾ ᱤᱧ ᱫᱚ ᱦᱚᱦᱚᱣᱟᱹᱧ ᱠᱟᱱᱟ᱾ ᱴᱷᱤᱠ ᱜᱮᱭᱟ᱾ ᱛᱚ ᱚᱰᱤᱭᱮᱱᱥ, ᱟᱪᱪᱷᱟ, ᱱᱚᱣᱟ ᱵᱟᱠᱷᱨᱟ ᱛᱮ ᱢᱮᱱ ᱜᱚᱞ ᱠᱚᱢᱮ ᱡᱟᱦᱟᱱᱟᱜ, ᱤᱧᱟᱹᱜ ᱤᱭᱩᱴᱩᱵᱽ ᱪᱮᱱᱮᱞ ᱵᱟᱠᱷᱨᱟ ᱛᱮ, ᱟᱫᱚ ᱦᱮᱸ ᱢᱟ ᱵᱤᱫᱟᱹ ᱦᱟᱛᱟᱣ ᱢᱮ᱾ ᱛᱚ ᱢᱚᱱᱳᱡᱽ ᱦᱟᱸᱥᱫᱟ ᱤᱭᱩᱴᱩᱵᱽ ᱪᱮᱱᱮᱞ ᱡᱟᱦᱟᱸᱭ ᱜᱮ ᱡᱩᱫᱤ ᱯᱮ ᱡᱟᱦᱟᱸ ᱛᱤᱱᱟᱹᱜ ᱜᱮ ᱤᱭᱩᱴᱩᱵᱽ, ᱪᱮᱫ ᱞᱟᱹᱭᱟ? ᱦᱮᱸ ᱢᱟ ᱞᱟᱹᱭ ᱢᱮ, ᱡᱟᱦᱟᱱᱟᱜ ᱜᱮ ᱞᱟᱹᱭ ᱠᱚᱢᱮ᱾ ᱡᱩᱫᱤ ᱢᱚᱱᱳᱡᱽ ᱦᱟᱸᱥᱫᱟ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱟᱨ ᱥᱮᱭᱟᱨ ᱟᱞᱚ ᱯᱮ ᱦᱤᱲᱤᱧᱟ᱾ ᱠᱤᱱᱛᱩ ᱱᱤᱭᱟᱹ ᱨᱮ ᱠᱤᱱᱛᱩ ᱟᱹᱰᱤ ᱢᱚᱡᱽ ᱢᱚᱡᱽ ᱡᱤᱱᱤᱥ, ᱟᱹᱰᱤ ᱟᱹᱰᱤ ᱢᱚᱡᱽ ᱢᱚᱡᱽ ᱡᱤᱱᱤᱥ ᱢᱚᱡᱽ ᱫᱚᱭ ᱟᱲᱟᱜ ᱮᱫᱟ᱾ ᱱᱤᱭᱟᱹ ᱨᱮ ᱡᱩᱫᱤ ᱯᱮ ᱵᱷᱟᱜᱽ ᱦᱟᱛᱟᱣ ᱠᱷᱟᱱ ᱯᱮ ᱡᱟᱹᱨᱩᱲ ᱥᱟᱵᱥᱠᱨᱟᱭᱤᱵ ᱯᱮ, ᱠᱤᱭᱩᱸᱠᱤ ᱱᱤᱭᱟᱹ ᱨᱮ ᱟᱹᱰᱤ ᱢᱚᱡᱽ ᱢᱚᱡᱽ ᱡᱤᱱᱤᱥ ᱟᱲᱟᱜ ᱞᱟᱹᱜᱤᱫ᱾ ᱦᱮᱸ, ᱚᱱᱟ ᱯᱨᱳᱜᱨᱟᱢ ᱵᱟᱠᱷᱨᱟ ᱛᱮ ᱞᱟᱹᱭ ᱠᱚᱢᱮ, ᱛᱟᱠᱤ ᱱᱮᱠᱥᱴ ᱴᱟᱭᱤᱢ ᱟᱨᱚ ᱯᱨᱳᱜᱨᱟᱢ ᱦᱟᱸᱜ ᱤᱧ ᱫᱚᱦᱚᱭᱟ, ᱚᱱᱟ ᱞᱟᱹᱜᱤᱫ᱾ ᱚᱱᱟ ᱨᱮ ᱟᱞᱚ ᱯᱮ ᱯᱷᱟᱹᱥᱩᱲᱚᱜᱼᱟ᱾ ᱴᱷᱤᱠ ᱜᱮᱭᱟ᱾ ᱴᱷᱤᱠ ᱜᱮᱭᱟ, ᱢᱚᱡᱽ ᱛᱮᱧ ᱫᱚᱦᱚᱭᱮᱫᱟ᱾ ᱦᱮᱸ, ᱴᱷᱤᱠ ᱜᱮᱭᱟ, ᱴᱷᱤᱠ᱾ ᱛᱚ ᱜᱟᱛᱮ ᱠᱚ, ᱧᱮᱞ ᱠᱮᱫᱟ ᱯᱮ, ᱚᱵᱷᱤᱥᱮᱠ ᱢᱟᱨᱟᱱᱰᱤ ᱦᱚᱸ ᱫᱚᱦᱚ ᱠᱮᱜᱼᱟ᱾ ᱟᱨ ᱛᱚ ᱟᱯᱮ ᱡᱟᱦᱟᱸᱭ ᱞᱟᱹᱭ ᱠᱮᱫ ᱡᱮ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ, ᱡᱟᱦᱟᱸ ᱫᱚ ᱤᱧᱟᱹᱜ ᱧᱩᱛᱩᱢ ᱛᱮ ᱡᱟᱦᱟᱸ ᱪᱟᱞᱟᱜ ᱠᱟᱱᱟ᱾ ᱛᱚ ᱱᱚᱣᱟ ᱨᱮ ᱟᱯᱮ ᱞᱟᱹᱜᱤᱫ ᱱᱚᱝᱠᱟ ᱜᱮ ᱴᱟᱭᱤᱢ ᱴᱟᱭᱤᱢ ᱨᱮ ᱯᱨᱳᱜᱨᱟᱢ ᱤᱧ ᱫᱚᱦᱚᱭᱮᱫ ᱠᱟᱱᱟ᱾ ᱟᱨ ᱡᱩᱫᱤ ᱟᱯᱮ ᱦᱚᱸ ᱯᱨᱳᱜᱨᱟᱢ ᱨᱮ ᱵᱷᱟᱜᱽ ᱦᱟᱛᱟᱣ ᱥᱟᱱᱟᱭᱮᱫ ᱯᱮᱭᱟ, ᱛᱚ ᱵᱤᱥᱥᱟᱹᱥ ᱫᱚᱦᱚᱭ ᱛᱟᱵᱚᱱ ᱯᱮ᱾ ᱟᱨ ᱚᱱᱟ ᱵᱤᱥᱥᱟᱹᱥ ᱠᱷᱟᱹᱛᱤᱨ ᱟᱯᱮ ᱤᱧ ᱡᱟᱦᱟᱱᱟᱜ ᱤᱧ ᱢᱮᱱᱟ, ᱚᱱᱟ ᱠᱟᱹᱢᱤ ᱛᱟᱵᱚᱱ ᱯᱮ᱾ ᱚᱱᱟ ᱞᱟᱹᱜᱤᱫ ᱟᱯᱮ ᱥᱤᱨᱯᱟᱹ ᱯᱮ ᱱᱤᱥᱪᱚᱭ ᱯᱮ ᱧᱟᱢᱟ᱾ ᱚᱱᱞᱤ ᱤᱧᱟᱹᱜ ᱯᱨᱳᱜᱨᱟᱢ ᱫᱚ ᱛᱟᱦᱮᱱᱟ ᱚᱱᱞᱤ ᱥᱤᱝᱜᱤᱝ ᱮᱱᱰ ᱰᱟᱱᱥᱤᱝ᱾ ᱛᱚ ᱵᱟᱨᱭᱟ ᱞᱟᱹᱜᱤᱫ ᱟᱯᱮ ᱡᱚᱯᱲᱟᱣ ᱡᱩᱫᱤ ᱛᱟᱦᱮᱱ ᱥᱟᱱᱟᱭᱮᱫ ᱯᱮᱭᱟ ᱟᱨ ᱤᱧ ᱥᱟᱛᱟᱜ ᱡᱟᱦᱟᱸ ᱠᱚᱱᱴᱟᱠᱴ ᱥᱟᱱᱟᱭᱮᱫ ᱯᱮᱭᱟ, ᱛᱚ ᱟᱯᱮ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱛᱮ ᱤᱧ ᱥᱟᱞᱟᱜ ᱡᱚᱯᱲᱟᱣ ᱛᱟᱦᱮᱱ ᱛᱟᱵᱚᱱ ᱯᱮ᱾ ᱟᱨ ᱡᱟᱦᱟᱱᱟᱜ ᱫᱚ ᱵᱟᱹᱧ ᱢᱮᱱᱟ, ᱟᱫᱷᱤᱠᱛᱟᱨ ᱤᱧ ᱢᱟ ᱤᱧᱟᱹᱜ ᱵᱷᱤᱰᱤᱭᱳ ᱨᱮᱯᱮ ᱧᱮᱞᱟ ᱡᱮ ᱢᱮᱱᱛᱮ ᱱᱤᱛ ᱦᱟᱹᱵᱤᱡ ᱛᱮ ᱥᱟᱵᱥᱠᱨᱟᱭᱤᱵᱽ ᱛᱤᱧ ᱯᱮ, ᱞᱟᱭᱤᱠ ᱛᱤᱧ ᱯᱮ, ᱚᱱᱟ ᱢᱟ ᱟᱹᱰᱤ ᱠᱚᱢ ᱜᱤᱧ ᱢᱮᱱ ᱟᱠᱟᱫᱼᱟ᱾ ᱢᱮᱱᱠᱷᱟᱱ ᱛᱮᱦᱮᱧ ᱟᱯᱮ ᱛᱟᱞᱟᱨᱮ ᱟᱨ ᱟᱹᱰᱤ ᱟᱸᱥ ᱠᱟᱛᱮ ᱱᱮᱦᱚᱨᱚᱜ ᱠᱟᱹᱱᱟᱹᱧ ᱡᱮ ᱥᱟᱵᱥᱠᱨᱟᱭᱤᱵᱽ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱦᱩᱭ ᱫᱟᱲᱮᱭᱟᱜ ᱠᱷᱟᱡ ᱥᱮᱭᱟᱨ ᱦᱚᱸ ᱥᱮᱭᱟᱨ ᱛᱟᱵᱚᱱ ᱯᱮ᱾ ᱟᱨ ᱡᱩᱫᱤ ᱵᱟᱯᱮ ᱫᱟᱲᱮᱭᱟᱜ ᱠᱷᱟᱡ, ᱡᱩᱫᱤ ᱞᱟᱭᱤᱠ ᱦᱚᱸ ᱵᱟᱯᱮ ᱫᱷᱮᱡ ᱠᱷᱟᱡ, ᱥᱟᱵᱥᱠᱨᱟᱭᱤᱵᱽ ᱦᱚᱸ ᱵᱟᱯᱮ ᱫᱷᱮᱡ ᱠᱷᱟᱡ, ᱥᱮᱭᱟᱨ ᱦᱚᱸ ᱵᱟᱯᱮ ᱫᱷᱮᱡ ᱠᱷᱟᱡ, ᱧᱮᱞ ᱫᱚ ᱧᱮᱞ ᱛᱟᱵᱚᱱ ᱯᱮ, ᱧᱮᱞ ᱢᱩᱪᱟᱹᱫ ᱛᱟᱵᱚᱱ ᱯᱮ, ᱵᱟᱥ ᱤᱱᱟᱹᱜᱤᱧ ᱢᱮᱱᱟ᱾ ᱡᱟᱦᱟᱸ ᱛᱤᱱᱟᱹᱜ ᱵᱷᱤᱰᱤᱭᱳ ᱜᱤᱧ ᱵᱮᱱᱟᱣᱟ, ᱚᱱᱟ ᱧᱮᱞ ᱢᱩᱪᱟᱹᱫ ᱛᱟᱵᱚᱱ ᱯᱮ, ᱡᱩᱫᱤ ᱵᱟᱯᱮ ᱥᱟᱵᱥᱠᱨᱟᱭᱤᱵᱽ ᱠᱷᱟᱡ᱾ ᱛᱚ ᱜᱟᱛᱮ ᱠᱚ, ᱚᱵᱷᱤᱥᱮᱠ ᱫᱟᱫᱟ ᱦᱚᱸᱭ ᱫᱚᱦᱚ ᱠᱮᱜᱼᱟ, ᱟᱨ ᱩᱱᱤ ᱫᱚ ᱠᱟᱱᱟᱭ ᱡᱟᱵᱚᱲᱫᱟᱦᱟ ᱜᱮᱲᱤᱭᱟ, ᱡᱟᱦᱟᱸ ᱫᱚ ᱵᱤᱱᱫᱟᱹᱵᱟᱡᱟᱨ ᱛᱷᱟᱱᱟ ᱚᱱᱛᱮ ᱯᱟᱲᱟᱜ ᱠᱟᱱᱟ, ᱡᱟᱢᱛᱟᱲᱟ ᱡᱮᱞᱟ ᱜᱮ᱾ ᱛᱚ ᱵᱟᱥ ᱚᱸᱰᱮᱱᱤᱡ ᱠᱟᱱᱟᱭ, ᱡᱟᱵᱚᱲᱫᱟᱦᱟ ᱟᱹᱛᱩ ᱨᱮᱱ ᱠᱟᱱᱟᱭ᱾ ᱛᱚ ᱩᱱᱤ ᱡᱟᱦᱟᱸ ᱤᱧ ᱛᱚᱨᱚᱯ ᱥᱮᱫ ᱠᱷᱚᱱ ᱥᱤᱨᱯᱟᱹᱭ ᱧᱟᱢ ᱠᱮᱜᱼᱟ 200 ᱨᱩᱯᱤᱭᱟ᱾ ᱟᱨ ᱚᱱᱠᱟ ᱜᱮ ᱟᱯᱮ ᱡᱩᱫᱤ ᱯᱨᱳᱜᱨᱟᱢ ᱨᱮ ᱵᱷᱟᱜᱽ ᱦᱟᱛᱟᱣ ᱥᱟᱱᱟ ᱯᱮ ᱠᱷᱟᱡ, ᱤᱧ ᱛᱚᱨᱚᱯ ᱥᱮᱫ ᱠᱷᱚᱱ ᱤᱧᱟᱹᱜ ᱢᱚᱱ ᱠᱩᱥᱤ ᱛᱮ ᱡᱟᱦᱟᱸ ᱛᱤᱱᱟᱹᱜ ᱜᱮ ᱥᱤᱨᱯᱟᱹᱧ ᱮᱢ ᱫᱟᱲᱮᱭᱟᱯᱮᱭᱟ, ᱚᱱᱟ ᱮᱢ ᱨᱮᱱᱟᱜ ᱤᱧ ᱪᱮᱥᱴᱟᱭᱟ᱾ ᱛᱚ ᱦᱤᱡᱩᱜ ᱠᱟᱱ ᱫᱤᱱ ᱟᱯᱮ ᱛᱟᱺᱜᱤ ᱨᱮ ᱛᱟᱦᱮᱱ ᱯᱮ, ᱵᱷᱤᱰᱤᱭᱳ ᱠᱚ ᱧᱮᱞ ᱛᱟᱵᱚᱱ ᱯᱮ᱾ ᱛᱤᱥ ᱦᱟᱸᱜ ᱤᱧ ᱯᱨᱳᱜᱨᱟᱢ ᱤᱧ ᱥᱴᱟᱨᱴᱟ, ᱛᱤᱥ ᱵᱟᱝ, ᱚᱱᱟ ᱫᱚ ᱟᱯᱮ ᱱᱚᱣᱟ ᱵᱷᱤᱰᱤᱭᱳ ᱢᱟᱫᱽᱫᱷᱚᱢ ᱛᱮᱜᱮ ᱯᱮ ᱵᱟᱰᱟᱭ ᱧᱟᱢᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱡᱚᱦᱟᱨ᱾